ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ 13 ᱰᱤᱥᱮᱢᱵᱚᱨ 2023 ᱞᱳᱨᱤ ᱯᱟᱦᱟᱲᱤ ᱟᱛᱳ ᱥᱩᱨ ᱨᱮ ᱢᱤᱫᱴᱮᱱ ᱨᱮᱞᱣᱮ ᱯᱟᱴᱨᱤ ᱨᱮ ᱢᱤᱫᱴᱮᱱ ᱟᱜᱽᱭᱟᱛ ᱟᱹᱫᱤᱵᱟᱹᱥᱤ ᱢᱚᱦᱤᱞᱟᱣᱟᱜ ᱜᱚᱡ ᱦᱚᱲᱢᱚ ᱠᱚ ᱧᱟᱢ ᱠᱮᱫᱟ᱾ ᱡᱟᱦᱟᱸ ᱯᱩᱞᱤᱥ ᱠᱚ ᱪᱷᱟᱱᱵᱤᱱ ᱠᱮᱫᱟ ᱛᱚ ᱩᱱᱤᱭᱟᱜ ᱧᱩᱛᱩᱢ ᱢᱟᱨᱤᱭᱟᱢ ᱵᱮᱥᱨᱟ ᱠᱮ ᱨᱩᱯ ᱨᱮ ᱯᱟᱛᱟ ᱪᱟᱞᱟᱣ ᱮᱱᱟ᱾ ᱪᱮᱫ ᱠᱟᱱᱟ ᱜᱷᱚᱴᱱᱟ, ᱪᱮᱫ ᱠᱟᱱᱟ ᱢᱟᱢᱞᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱛᱟᱵᱚᱱᱟ, ᱛᱟᱵ ᱜᱮᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ 12 ᱰᱤᱥᱮᱢᱵᱚᱨ 2023 ᱨᱮ ᱢᱟᱨᱤᱭᱟᱢ ᱵᱮᱥᱨᱟ ᱫᱚ ᱟᱭᱟᱜ ᱚᱲᱟᱜ ᱠᱷᱚᱱ 70,000 ᱯᱚᱭᱥᱟ ᱞᱮ ᱠᱟᱛᱮ ᱩᱰᱩᱠ ᱞᱮᱱᱟᱭ ᱥᱚᱨᱠᱟᱨ ᱟᱯᱠᱮ ᱫᱣᱟᱨ ᱡᱟᱦᱟᱸ ᱭᱳᱡᱽᱱᱟ ᱞᱟᱜᱟᱜ ᱠᱟᱱᱟ ᱚᱸᱰᱮ᱾ ᱩᱥᱠᱮ ᱵᱟᱫ ᱟᱜᱮ ᱥᱮ ᱪᱮᱫ ᱦᱩᱭᱱᱟ, ᱱᱚᱣᱟ ᱵᱷᱤᱰᱤᱭᱳ ᱨᱮ ᱵᱟᱱᱟᱣ ᱯᱮ ᱛᱟᱦᱮᱱᱟ, ᱛᱟᱵ ᱜᱮᱯᱮ ᱵᱟᱲᱟᱭ ᱫᱟᱲᱮᱭᱟᱜᱼᱟ᱾ ᱟᱨ ᱡᱟᱦᱟᱸᱭ ᱩᱱᱤ ᱟᱹᱫᱤᱵᱟᱹᱥᱤ ᱢᱚᱦᱤᱞᱟ ᱠᱟᱱᱟᱭ, ᱡᱟᱦᱟᱸᱭ ᱧᱩᱛᱩᱢ ᱫᱚ ᱢᱟᱨᱤᱭᱟᱢ ᱵᱮᱥᱨᱟ ᱠᱟᱱᱟ, ᱩᱱᱤ ᱫᱚ ᱯᱟᱠᱩᱲ ᱡᱤᱞᱟ ᱨᱮᱱ ᱯᱟᱠᱩᱲᱤᱭᱟ ᱛᱷᱟᱱᱟ ᱚᱱᱛᱚᱨᱜᱚᱛ ᱫᱟᱢᱜᱤ ᱵᱟᱨᱟᱢᱟᱥᱤᱭᱟ ᱨᱮᱱᱮ ᱛᱟᱦᱮᱸ ᱞᱮᱱᱟ᱾ ᱡᱮᱭᱥᱮ ᱠᱤ ᱞᱟᱹᱭᱟᱫ ᱯᱮᱭᱟ ᱠᱤ ᱩᱱᱤ ᱫᱚ 12 ᱰᱤᱥᱮᱢᱵᱚᱨ ᱦᱤᱞᱳᱜ ᱥᱚᱨᱠᱟᱨ ᱟᱯᱠᱮ ᱫᱣᱟᱨ ᱭᱳᱡᱽᱱᱟ ᱡᱟᱦᱟᱸ ᱞᱟᱜᱟᱜ ᱠᱟᱱᱟ ᱚᱸᱰᱮ ᱪᱟᱞᱟᱣ ᱞᱮᱱᱟᱭ᱾ ᱞᱮᱠᱤᱱ 13 ᱛᱟᱹᱨᱤᱠᱷ ᱦᱤᱞᱳᱜ ᱡᱟᱦᱟᱸ ᱫᱚᱧ ᱞᱟᱹᱭᱟᱫ ᱯᱮᱭᱟ ᱞᱳᱨᱤ ᱯᱟᱦᱟᱲᱤ ᱟᱛᱳ ᱥᱩᱨ ᱨᱮ ᱨᱮᱞᱣᱮ ᱯᱟᱴᱨᱤ ᱨᱮ ᱩᱱᱤᱭᱟᱜ ᱜᱚᱡ ᱦᱚᱲᱢᱚ ᱠᱚ ᱧᱟᱢ ᱠᱮᱫᱟ᱾ ᱟᱨ ᱩᱱᱤᱭᱟᱜ ᱵᱟᱱᱟᱨ ᱛᱤ ᱫᱮᱭᱟ ᱥᱮᱫ ᱠᱚ ᱛᱚᱞ ᱟᱠᱟᱫ ᱛᱟᱦᱮᱱᱟ᱾ ᱛᱚ ᱚᱠᱚᱭ ᱛᱟᱦᱮᱸ ᱞᱮᱱᱟ ᱜᱚᱜᱚᱡ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱡᱟᱵ ᱱᱚᱣᱟ ᱢᱟᱢᱞᱟ ᱯᱩᱞᱤᱥ ᱴᱷᱮᱡ ᱪᱟᱞᱟᱣ ᱮᱱᱟ, ᱛᱚ ᱯᱩᱞᱤᱥ ᱦᱚᱸ ᱱᱚᱣᱟ ᱢᱟᱢᱞᱟ ᱫᱚ ᱛᱷᱚᱲᱟ ᱯᱮᱪᱤᱫᱟᱭ ᱠᱚ ᱵᱩᱡᱷᱟᱹᱣ ᱠᱮᱫᱟ᱾ ᱞᱮᱠᱤᱱ ᱠᱚ ᱢᱮᱱᱟ ᱠᱤ ᱯᱩᱞᱤᱥ ᱟᱜᱟᱨ ᱠᱚ ᱪᱟᱦᱟᱣᱱᱟ ᱢᱮᱱᱠᱷᱟᱱ ᱡᱟᱦᱟᱸ ᱞᱮᱠᱟᱱᱤᱡ ᱢᱩᱡᱨᱤᱢ ᱜᱮ ᱛᱟᱦᱮᱱᱟᱭ, ᱯᱟᱛᱟᱞ ᱠᱷᱚᱱ ᱦᱚᱸᱠᱚ ᱥᱮᱸᱫᱽᱨᱟ ᱩᱰᱩᱠ ᱠᱚ ᱛᱟᱦᱮᱱ ᱜᱮᱭᱟ᱾ ᱛᱚ ᱚᱱᱟ ᱜᱮ ᱦᱩᱭᱱᱟ ᱱᱩᱭ ᱨᱮᱱ ᱢᱩᱡᱨᱤᱢ ᱥᱟᱶᱛᱮ ᱦᱚᱸ, ᱡᱟᱦᱟᱸᱭ ᱱᱩᱭ ᱜᱚᱡ ᱦᱚᱲᱮ, ᱡᱟᱦᱟᱸᱭ ᱜᱚᱜᱚᱡ ᱦᱚᱲᱮ ᱛᱟᱦᱮᱸ ᱞᱮᱱᱟ, ᱦᱟᱛᱭᱟᱨᱮ ᱛᱟᱦᱮᱸ ᱞᱮᱱᱟ, ᱩᱱᱤ ᱥᱟᱶᱛᱮ ᱦᱚᱸ ᱱᱚᱝᱠᱟ ᱜᱮ ᱦᱩᱭᱱᱟ, ᱚᱱᱠᱟ ᱜᱮᱠᱚ ᱥᱮᱸᱫᱽᱨᱟ ᱩᱰᱩᱠ ᱠᱮᱫᱮᱭᱟ᱾ ᱯᱩᱞᱤᱥ ᱥᱟᱶᱛᱮ ᱟᱨ ᱢᱤᱫᱴᱮᱡ ᱫᱤᱠᱠᱟᱛ ᱛᱟᱦᱮᱸ ᱞᱮᱱᱟ, ᱡᱟᱦᱟᱸ ᱫᱤᱠᱠᱟᱛ ᱫᱚ ᱱᱚᱣᱟ ᱛᱟᱦᱮᱸ ᱞᱮᱱᱟ ᱠᱤ ᱵᱟᱨᱭᱟ ᱡᱮᱞᱟ ᱨᱮᱱᱟᱜ ᱢᱟᱢᱞᱟ ᱛᱟᱦᱮᱸ ᱞᱮᱱᱟ᱾ ᱢᱤᱫ ᱥᱮᱫ ᱫᱚ ᱯᱟᱠᱩᱲ ᱡᱮᱞᱟ ᱨᱮᱱᱟᱜ ᱟᱨ ᱢᱤᱫ ᱥᱮᱫ ᱫᱚ ᱫᱩᱢᱠᱟ ᱡᱮᱞᱟ, ᱡᱟᱦᱟᱸ ᱫᱚ ᱵᱟᱝᱜᱟᱞ ᱨᱮᱱᱟᱜ ᱛᱷᱚᱲᱟ ᱵᱚᱦᱩᱛ ᱥᱤᱢᱟᱭ ᱦᱟᱛᱟᱣᱮᱫ ᱛᱟᱦᱮᱱᱟ᱾ ᱛᱚ ᱚᱱᱟᱛᱮ ᱛᱷᱚᱲᱟ ᱢᱟᱢᱞᱟ ᱯᱮᱪᱤᱫᱟ ᱛᱟᱦᱮᱸ ᱞᱮᱱᱟ, ᱞᱮᱠᱤᱱ ᱚᱱᱟ ᱡᱟᱦᱟᱸ ᱛᱤᱱᱟᱹᱜ ᱯᱮᱪᱤᱫᱟ ᱢᱟᱢᱞᱟ ᱜᱮ ᱛᱟᱦᱮᱸ ᱞᱮᱱᱟ, ᱢᱟᱢᱞᱟ ᱥᱩᱞᱡᱷᱟᱹᱣ ᱮᱱᱟ᱾ ᱡᱟᱵ ᱟᱛᱳ ᱨᱮᱱ ᱦᱚᱲ ᱠᱚ ᱠᱩᱞᱤ ᱠᱮᱫ ᱠᱚᱣᱟ, ᱩᱱᱠᱩ ᱚᱲᱟᱜ ᱦᱚᱲ ᱥᱟᱶ ᱛᱮᱠᱚ ᱯᱩᱪᱷᱛᱟᱪᱷ ᱠᱮᱫ ᱠᱚᱣᱟ, ᱛᱚ ᱠᱚ ᱢᱮᱱ ᱮᱫᱟ ᱠᱤ 12 ᱰᱤᱥᱮᱢᱵᱚᱨ ᱦᱤᱞᱳᱜ ᱢᱟᱨᱤᱭᱟᱢ ᱵᱮᱥᱨᱟ ᱫᱚ 70,000 ᱯᱚᱭᱥᱟ ᱞᱮ ᱠᱟᱛᱮ ᱥᱚᱨᱠᱟᱨ ᱟᱯᱠᱮ ᱫᱣᱟᱨ ᱭᱳᱡᱽᱱᱟ ᱨᱮ ᱪᱟᱞᱟᱣ ᱞᱮᱱᱟᱭ᱾ ᱟᱨ 70,000 ᱯᱚᱭᱥᱟ ᱫᱚ ᱱᱚᱣᱟ ᱞᱟᱹᱜᱤᱫ ᱤᱫᱤ ᱞᱮᱫᱟ, ᱪᱮᱫᱟᱜ ᱥᱮ ᱟᱡ ᱨᱮᱱ ᱜᱤᱫᱽᱨᱟᱹ ᱢᱤᱫᱴᱮᱱ ᱵᱟᱭᱤᱠ ᱦᱟᱛᱟᱣᱟᱭ ᱢᱮᱱᱮᱫ ᱛᱟᱦᱮᱱᱟ᱾ ᱞᱮᱠᱤᱱ ᱩᱱᱤᱭᱟᱜ ᱜᱚᱡ ᱦᱚᱲᱢᱚ ᱢᱤᱫᱴᱮᱱ ᱨᱮᱞᱣᱮ ᱯᱟᱴᱨᱤ ᱨᱮ ᱧᱟᱢᱚᱜ ᱠᱟᱱᱟ᱾ ᱡᱟᱵ ᱩᱱᱤᱭᱟᱜ ᱢᱳᱵᱟᱭᱤᱞ ᱨᱮ ᱠᱚᱞ ᱰᱤᱴᱮᱞᱥ ᱠᱚ ᱪᱮᱠ ᱮᱫᱟ, ᱛᱚ ᱢᱤᱫᱴᱮᱡ ᱡᱚᱞᱦᱟ, ᱢᱮᱱ ᱫᱟᱲᱮᱭᱟᱜᱼᱟ ᱵᱚᱱ ᱢᱩᱥᱞᱤᱢ, ᱩᱱᱤᱭᱟᱜ ᱠᱚᱞ ᱰᱤᱴᱮᱞ ᱨᱮ ᱡᱟᱫᱟᱛᱟᱨ ᱵᱟᱛ ᱠᱚ ᱧᱟᱢ ᱮᱫᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱥᱮᱠᱷᱟᱣᱩᱫᱫᱤᱱ ᱢᱤᱭᱟ᱾ ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱥᱮᱠᱷᱟᱣᱩᱫᱫᱤᱱ ᱢᱤᱭᱟ, ᱡᱟᱦᱟᱸᱭ ᱦᱚᱲ ᱥᱟᱶᱛᱮ ᱟᱭᱢᱟ ᱫᱷᱟᱣᱮ ᱵᱟᱛ ᱟᱠᱟᱫ, ᱩᱱᱤᱭᱟᱜ ᱠᱚᱞ ᱰᱤᱴᱮᱞ ᱨᱮ ᱱᱚᱣᱟ ᱯᱟᱛᱟ ᱪᱟᱞᱟᱣ ᱮᱱᱟ᱾ ᱟᱨ ᱱᱚᱣᱟ ᱥᱩᱢᱩᱝ ᱫᱚ ᱵᱟᱝᱟ, ᱱᱚᱣᱟ ᱦᱚᱸ ᱯᱟᱛᱟ ᱪᱟᱞᱟᱣ ᱮᱱᱟ ᱠᱤ ᱡᱟᱦᱟᱸᱭ ᱩᱱᱤ ᱥᱮᱠᱷᱟᱣᱩᱫᱫᱤᱱ ᱢᱤᱭᱟᱭ ᱛᱟᱦᱮᱸ ᱞᱮᱱᱟ ᱟᱨ ᱱᱩᱭ ᱢᱟᱨᱤᱭᱟᱢ ᱵᱮᱥᱨᱟ, ᱱᱩᱠᱤᱱ ᱵᱟᱱᱟ ᱦᱚᱲ ᱛᱟᱞᱟᱨᱮ ᱨᱤᱞᱮᱥᱚᱱᱥᱤᱯ ᱛᱟᱦᱮᱸ ᱞᱮᱱᱟ, ᱡᱟᱦᱟᱸ ᱣᱟᱡᱟ ᱛᱮ ᱱᱩᱠᱤᱱ ᱫᱚ ᱟᱭᱢᱟ ᱫᱷᱟᱣ ᱠᱤᱱ ᱵᱟᱛ ᱪᱩᱠᱟᱹᱣ ᱟᱠᱟᱫ ᱛᱟᱦᱮᱱᱟ ᱢᱳᱵᱟᱭᱤᱞ ᱨᱮ, ᱡᱟᱦᱟᱸ ᱠᱚᱞ ᱰᱤᱴᱮᱞᱥ ᱠᱮ ᱛᱷᱨᱩ ᱠᱚ ᱯᱟᱛᱟ ᱠᱮᱫ ᱛᱟᱹᱠᱤᱱᱟ᱾ ᱡᱟᱵ 12 ᱛᱟᱹᱨᱤᱠᱷ ᱦᱤᱞᱳᱜ ᱥᱚᱨᱠᱟᱨ ᱟᱯᱠᱮ ᱫᱩᱣᱟᱨ ᱭᱳᱡᱚᱱᱟ ᱮᱴᱮᱱᱰ ᱠᱟᱛᱮ ᱢᱟᱨᱤᱭᱟᱢ ᱵᱮᱥᱨᱟ ᱡᱟᱵ ᱚᱲᱟᱜ ᱮ ᱨᱩᱣᱟᱹᱲ ᱠᱟᱱ ᱛᱟᱦᱮᱱᱟ, ᱛᱚ ᱞᱟᱜᱽᱵᱷᱟᱜᱽ ᱟᱸᱫᱷᱮᱨᱟᱣ ᱠᱟᱱ ᱛᱟᱦᱮᱱᱟ, ᱧᱩᱛ ᱠᱟᱱ ᱛᱟᱦᱮᱱᱟ᱾ ᱟᱨ ᱩᱱ ᱦᱤᱞᱳᱜ ᱜᱮ ᱡᱟᱦᱟᱸᱭ ᱩᱱᱤ ᱥᱮᱠᱷᱟᱣᱩᱫᱫᱤᱱ ᱢᱤᱭᱟᱭ ᱛᱟᱦᱮᱸ ᱞᱮᱱᱟ, ᱩᱱᱤ ᱫᱚᱭ ᱦᱚᱦᱚᱣᱟᱫᱮ ᱛᱟᱦᱮᱱᱟ ᱧᱟᱯᱟᱢᱚᱜ ᱞᱟᱹᱜᱤᱫ, ᱢᱮᱱᱛᱮ ᱫᱚ ᱩᱱᱤ ᱥᱟᱶᱛᱮ ᱧᱟᱯᱟᱢᱚᱜ ᱮ ᱪᱟᱞᱟᱣ ᱮᱱᱟ᱾ ᱡᱟᱵ ᱣᱟᱯᱟᱥ ᱠᱤᱱ ᱦᱤᱡᱩᱜ ᱠᱟᱱ ᱛᱟᱦᱮᱱᱟ, ᱛᱚ ᱚᱸᱰᱮ ᱟᱸᱫᱷᱮᱨᱟᱭᱮᱱᱟ ᱟᱨ ᱚᱱᱟ ᱟᱥᱯᱟᱥ ᱨᱮᱜᱮ ᱢᱤᱫᱴᱮᱱ ᱛᱟᱞᱟᱵ ᱛᱟᱦᱮᱸ ᱞᱮᱱᱟ, ᱚᱸᱰᱮ ᱪᱟᱞᱟᱣ ᱠᱟᱛᱮ ᱫᱩᱲᱩᱵ ᱠᱟᱛᱮ ᱠᱤᱱ ᱜᱟᱞᱢᱟᱨᱟᱜ ᱠᱟᱱ ᱛᱟᱦᱮᱱᱟ᱾ ᱠᱳᱭ ᱵᱟᱛ ᱛᱮ ᱩᱱᱠᱤᱱᱟᱜ ᱠᱟᱦᱟᱥᱩᱱᱤ ᱦᱩᱭᱱᱟ ᱟᱨ ᱩᱱ ᱨᱮᱜᱮ ᱩᱱᱤ ᱫᱚ ᱫᱟᱞ ᱠᱟᱛᱮ ᱵᱮᱦᱚᱥ ᱠᱮᱫᱮᱭᱟ ᱟᱨ ᱤᱫᱤ ᱠᱟᱛᱮ ᱨᱮᱞᱣᱮ ᱯᱟᱹᱴᱨᱤ ᱨᱮ ᱫᱚᱦᱚ ᱠᱟᱫᱮᱭᱟᱭ᱾ ᱡᱟᱵ ᱛᱟᱠ ᱴᱨᱮᱱ ᱵᱟᱝ ᱦᱮᱡ ᱮᱱᱟ, ᱡᱟᱵ ᱛᱟᱠ ᱩᱱᱤ ᱵᱟᱭ ᱛᱮᱱ ᱜᱚᱡ ᱮᱱᱟ, ᱛᱟᱵ ᱛᱟᱠ ᱩᱱᱤ ᱥᱮᱠᱷᱟᱣᱩᱫᱫᱤᱱ ᱢᱤᱭᱟ ᱚᱸᱰᱮ ᱠᱷᱚᱱ ᱵᱟᱭ ᱚᱪᱚᱜ ᱞᱮᱱᱟ᱾ ᱢᱮᱱ ᱫᱟᱲᱮᱭᱟᱜᱼᱟ ᱵᱚᱱ ᱠᱤ ᱵᱚᱦᱩᱛ ᱵᱮᱨᱦᱢᱤ ᱛᱟᱹᱨᱤᱠᱮ ᱛᱮ ᱟᱵᱚ ᱥᱟᱱᱛᱟᱞ ᱟᱹᱫᱤᱵᱟᱹᱥᱤ ᱠᱚ ᱥᱳᱥᱚᱱᱮᱫ ᱵᱚᱱᱟ᱾ ᱟᱵᱚ ᱥᱟᱱᱛᱟᱞ ᱟᱹᱫᱤᱵᱟᱹᱥᱤ, ᱪᱟᱦᱮ ᱩᱱᱠᱩ ᱫᱚ ᱢᱚᱦᱤᱞᱟ ᱠᱚ ᱦᱩᱭᱮᱱ, ᱪᱟᱦᱮ ᱩᱱᱠᱩ ᱫᱚ ᱥᱟᱱᱛᱟᱞ ᱟᱹᱫᱤᱵᱟᱹᱥᱤ ᱠᱩᱲᱤ ᱜᱤᱫᱽᱨᱟᱹ ᱠᱚ ᱦᱩᱭᱮᱱ, ᱛᱤᱥ ᱟᱣᱮᱨᱱᱮᱥ ᱦᱮᱡ ᱠᱚᱣᱟ, ᱱᱚᱣᱟ ᱨᱮᱱᱟᱜ ᱠᱳᱭ ᱤᱭᱟᱹ ᱜᱮ ᱯᱟᱛᱟ ᱜᱮ ᱵᱟᱝ ᱪᱟᱞᱟᱜ ᱠᱟᱱᱟ᱾ ᱩᱱᱟᱹᱜ ᱜᱷᱚᱴᱱᱟ ᱟᱵᱚ ᱥᱟᱶᱛᱮ ᱦᱩᱭᱩᱜ ᱠᱟᱱᱟ, ᱯᱷᱤᱨ ᱵᱷᱤ ᱠᱳᱭ ᱵᱷᱤ ᱟᱣᱮᱨᱱᱮᱥ ᱵᱟᱝ ᱦᱤᱡᱩᱜ ᱠᱟᱱᱟ᱾ ᱪᱮᱫᱟᱜ? ᱟᱡ ᱢᱟᱛᱚᱭ ᱜᱚᱡ ᱠᱮᱫᱮ ᱜᱮᱭᱟ, ᱥᱟᱛ ᱨᱮ ᱩᱱᱤ ᱨᱮᱱ ᱜᱤᱫᱽᱨᱟᱹᱣᱟᱜ ᱡᱟᱦᱟᱸ ᱥᱟᱯᱱᱟ ᱛᱟᱦᱮᱸ ᱞᱮᱱᱟ, ᱡᱟᱦᱟᱸ ᱠᱩᱠᱢᱩ ᱛᱟᱦᱮᱸ ᱞᱮᱱᱟ ᱵᱟᱭᱤᱠ ᱦᱟᱛᱟᱣ ᱨᱮᱱᱟᱜ, 70,000 ᱯᱚᱭᱥᱟ ᱞᱮ ᱠᱟᱛᱮ ᱚᱲᱟᱜ ᱠᱷᱚᱱᱮ ᱩᱰᱩᱠ ᱞᱮᱱᱟ, ᱚᱱᱟ ᱦᱚᱸᱭ, ᱩᱱᱤᱭᱟᱜ ᱥᱟᱯᱱᱟ ᱦᱚᱸᱭ ᱨᱟᱹᱯᱩᱫ ᱠᱮᱫ ᱛᱟᱭᱟ᱾ ᱟᱨ ᱥᱟᱛ ᱨᱮ ᱚᱱᱟ 70,000 ᱯᱚᱭᱥᱟ ᱞᱮ ᱠᱟᱛᱮ ᱚᱸᱰᱮ ᱠᱷᱚᱱᱮ ᱯᱷᱟᱨᱟᱨ ᱮᱱᱟ᱾ ᱡᱟᱵ ᱛᱟᱠ ᱩᱱᱤ ᱧᱮᱞ ᱜᱚᱡ ᱦᱚᱴᱚ ᱠᱟᱫᱮᱭᱟᱭ, ᱩᱥᱠᱮ ᱵᱟᱫ 70,000 ᱯᱚᱭᱥᱟ ᱞᱮ ᱠᱟᱛᱮ ᱚᱸᱰᱮ ᱠᱷᱚᱱᱮ ᱯᱷᱟᱨᱟᱨ ᱮᱱᱟ᱾ ᱡᱟᱵ ᱚᱸᱰᱮ ᱨᱮᱱ ᱛᱷᱟᱱᱟ ᱯᱨᱚᱵᱷᱟᱨᱤ ᱣᱟᱠᱟᱨ ᱦᱩᱥᱮᱱ ᱡᱟᱵ ᱩᱱᱤᱭᱟᱜ ᱰᱤᱴᱮᱞᱥ ᱠᱚ ᱪᱮᱠ ᱠᱮᱫᱟ ᱠᱤ ᱩᱱᱤ ᱡᱟᱦᱟᱸᱭ ᱜᱚᱜᱚᱡ ᱮ ᱛᱟᱦᱮᱸ ᱞᱮᱱᱟ, ᱭᱟᱱᱤ ᱩᱱᱤ ᱡᱚᱞᱦᱟ ᱥᱮᱠᱷᱩᱫᱫᱤᱱ ᱢᱤᱭᱟ, ᱩᱱᱤ ᱫᱚ ᱪᱮᱫ ᱯᱮᱥᱟ ᱛᱟᱦᱮᱸ ᱞᱮᱱ ᱛᱟᱭᱟ? ᱢᱮᱱ ᱫᱟᱲᱮᱭᱟᱜᱼᱟ ᱵᱚᱱ ᱩᱱᱤ ᱫᱚ ᱡᱟᱢᱤᱱ ᱨᱮᱱ ᱠᱟᱨᱳᱵᱟᱨᱤ ᱛᱟᱦᱮᱸ ᱞᱮᱱᱟᱭ᱾ ᱟᱨ ᱡᱟᱢᱤᱱ ᱨᱮ ᱠᱟᱨᱳᱵᱟᱨ ᱪᱟᱠᱠᱟᱨ ᱨᱮᱜᱮ ᱥᱟᱦᱟ ᱢᱟᱨᱤᱭᱟᱢ ᱵᱮᱥᱨᱟ ᱡᱟᱦᱟᱸᱭ ᱛᱟᱦᱮᱸ ᱞᱮᱱᱟ, ᱩᱱᱤ ᱥᱟᱶ ᱛᱮᱫᱚ ᱧᱟᱯᱟᱢ ᱞᱮᱱᱟ᱾ ᱟᱨ ᱩᱱᱠᱤᱱᱟᱜ ᱨᱤᱞᱮᱥᱚᱱᱥᱤᱯ ᱞᱟᱜᱽᱵᱷᱟᱜᱽ ᱠᱚ ᱞᱟᱹᱭ ᱮᱫᱟ ᱠᱤ 1.5 ᱥᱟᱞ ᱠᱷᱚᱱ ᱪᱟᱞᱟᱜ ᱠᱟᱱ ᱛᱟᱦᱮᱱᱟ᱾ ᱟᱨ ᱱᱩᱭ ᱜᱚᱡ ᱛᱟᱭᱚᱢ ᱥᱮᱠᱷᱟᱣᱩᱫᱫᱤᱱ ᱡᱟᱦᱟᱸ ᱢᱤᱭᱟ ᱛᱟᱦᱮᱸ ᱞᱮᱱᱟ, ᱢᱮᱱ ᱫᱟᱲᱮᱭᱟᱜᱼᱟ ᱵᱚᱱ ᱩᱱᱤ ᱡᱚᱞᱦᱟ, ᱩᱱᱤ ᱫᱚ ᱵᱟᱨ ᱯᱮ ᱫᱤᱱ ᱵᱟᱫ ᱜᱮ ᱮᱠᱥᱤᱰᱮᱱᱴ ᱦᱩᱭᱩᱜ ᱠᱟᱱ ᱛᱟᱭᱟ᱾ ᱟᱨ ᱚᱱᱟ ᱮᱠᱥᱤᱰᱮᱱᱴ ᱨᱮ 70,000 ᱠᱷᱚᱱ 45,000 ᱫᱚᱭ ᱠᱷᱚᱨᱪᱟᱭᱮᱫᱟ, ᱚᱱᱠᱟ ᱯᱩᱞᱤᱥ ᱴᱷᱮᱡ ᱥᱴᱮᱴᱢᱮᱱᱴ ᱮ ᱮᱢ ᱮᱫᱟ᱾ ᱛᱚᱵᱮ ᱜᱟᱛᱮ ᱠᱚ, ᱱᱚᱣᱟ ᱜᱷᱚᱴᱱᱟ ᱡᱟᱦᱟᱸ ᱦᱩᱭᱱᱟ ᱟᱵᱚ ᱥᱟᱱᱛᱟᱞ ᱢᱚᱦᱤᱞᱟ ᱥᱟᱶᱛᱮ, ᱥᱟᱱᱛᱟᱞ ᱟᱹᱫᱤᱵᱟᱹᱥᱤ ᱢᱚᱦᱤᱞᱟ ᱥᱟᱶᱛᱮ, ᱱᱚᱣᱟ ᱠᱷᱚᱱ ᱪᱮᱫ ᱟᱵᱚ ᱵᱚᱱ ᱡᱟᱦᱟᱱᱟᱜ ᱵᱚᱱ ᱪᱮᱫ ᱮᱫᱟ ᱥᱮ ᱵᱟᱵᱚᱱ ᱪᱮᱫ ᱮᱫᱟ? ᱟᱭᱮ ᱫᱤᱱ ᱥᱟᱱᱛᱷᱟᱞ ᱯᱟᱨᱜᱟᱱᱟ ᱨᱮᱫᱚ ᱵᱟᱝ, ᱟᱵᱚᱣᱟᱜ ᱡᱷᱟᱲᱠᱷᱚᱸᱰ ᱨᱮᱫᱚ ᱵᱟᱝ, ᱟᱭᱢᱟ ᱜᱟᱱ ᱡᱟᱭᱜᱟ ᱨᱮ ᱟᱵᱚ ᱟᱹᱫᱤᱵᱟᱹᱥᱤ ᱥᱟᱶᱛᱮ ᱱᱚᱝᱠᱟ ᱵᱟᱹᱲᱤᱡ ᱦᱩᱭᱩᱜ ᱠᱟᱱᱟ, ᱞᱮᱠᱤᱱ ᱟᱵᱚ ᱟᱹᱫᱤᱵᱟᱹᱥᱤ ᱱᱤᱛ ᱦᱟᱹᱵᱤᱡ ᱛᱷᱤᱨ ᱪᱮᱫᱟᱜ ᱢᱮᱱᱟᱜ ᱵᱚᱱᱟ? ᱱᱚᱣᱟ ᱠᱮ ᱯᱤᱪᱷᱮ ᱚᱠᱚᱭᱟᱜ ᱫᱳᱥ ᱢᱮᱱᱟᱜᱼᱟ? ᱟᱵᱚ ᱥᱟᱱᱛᱷᱟᱞ ᱟᱹᱫᱤᱵᱟᱹᱥᱤᱭᱟᱜ ᱥᱮ ᱥᱟᱱᱛᱷᱟᱞ ᱟᱹᱫᱤᱵᱟᱹᱥᱤ ᱢᱚᱦᱤᱞᱟᱣᱟᱜ ᱥᱮ ᱥᱟᱱᱛᱷᱟᱞ ᱟᱹᱫᱤᱵᱟᱹᱥᱤ ᱡᱟᱦᱟᱸᱭ ᱠᱩᱲᱤ ᱜᱤᱫᱽᱨᱟᱹ ᱢᱮᱱᱟᱜ ᱠᱚ ᱩᱱᱠᱩᱣᱟᱜ? ᱪᱮᱫ ᱠᱟᱱᱟ? ᱡᱚᱛᱚ ᱦᱚᱲ ᱠᱚᱢᱮᱱᱴ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱛᱤᱦᱤᱧᱟᱜ ᱱᱚᱣᱟ ᱵᱷᱤᱰᱤᱭᱳ ᱨᱮᱯᱮ ᱵᱟᱲᱟᱭ ᱠᱮᱫᱟ, ᱡᱟᱦᱟᱸ ᱢᱟᱨᱤᱭᱟᱢ ᱵᱮᱥᱨᱟᱭ ᱛᱟᱦᱮᱸ ᱞᱮᱱ ᱛᱟᱵᱚᱱᱟ, ᱡᱟᱦᱟᱸ ᱫᱚ ᱯᱟᱹᱠᱩᱲ ᱨᱮᱱ ᱫᱟᱢᱜᱤ ᱵᱟᱨᱚᱢᱟᱥᱤᱭᱟ ᱨᱮᱱᱮ ᱛᱟᱦᱮᱸ ᱞᱮᱱᱟ, ᱩᱱᱤ ᱫᱚ ᱢᱤᱫᱴᱮᱡ ᱡᱚᱞᱦᱟ ᱭᱟᱱᱤ ᱢᱩᱥᱞᱤᱢ ᱠᱮ ᱫᱣᱟᱨᱟ, ᱡᱟᱦᱟᱸᱭᱟᱜ ᱧᱩᱛᱩᱢ ᱦᱩᱭᱩᱜ ᱠᱟᱱᱟ ᱥᱮᱠᱷᱩᱫᱤᱱ ᱢᱤᱭᱟ, ᱩᱱᱤ ᱠᱮ ᱫᱣᱟᱨᱟ ᱜᱚᱡ ᱦᱚᱪᱚᱭᱮᱱᱟᱭ, ᱢᱚᱛᱞᱚᱵ ᱨᱮᱞᱣᱮ ᱯᱟᱴᱨᱤ ᱤᱫᱤ ᱠᱟᱛᱮ ᱛᱮᱱ ᱜᱚᱡ ᱦᱚᱪᱚ ᱠᱮᱫᱮᱭᱟᱭ᱾ ᱵᱚᱦᱩᱛ ᱜᱟᱞᱟᱛ ᱦᱩᱭᱩᱜ ᱠᱟᱱᱟ ᱟᱵᱚ ᱟᱹᱫᱤᱵᱟᱹᱥᱤ ᱥᱟᱶᱛᱮ᱾ ᱛᱚ ᱱᱚᱣᱟ ᱠᱷᱚᱱ ᱵᱟᱧᱪᱟᱜ ᱞᱟᱹᱜᱤᱫ ᱪᱮᱫ ᱞᱮᱠᱟᱱᱟᱜ ᱥᱴᱮᱯ ᱩᱴᱷᱟᱹᱣ ᱪᱟᱹᱦᱤ ᱟᱨ ᱪᱮᱫ ᱞᱮᱠᱟᱱᱟᱜ ᱥᱴᱮᱯ ᱠᱮ ᱛᱷᱨᱩ ᱵᱚᱱ ᱵᱟᱧᱪᱟᱜᱼᱟ? ᱦᱟᱞ ᱯᱷᱤᱞᱦᱟᱞ ᱨᱮᱜᱮ ᱵᱚᱱ ᱵᱟᱲᱟᱭ ᱠᱮᱫᱟ ᱠᱩᱢᱩᱫᱤᱱᱤ ᱦᱟᱸᱥᱫᱟᱜ ᱠᱚ ᱜᱚᱡ ᱠᱮᱫᱮᱭᱟ᱾ ᱟᱨᱦᱚᱸ ᱢᱤᱫᱴᱮᱡ ᱟᱵᱚ ᱦᱚᱲ ᱨᱮᱜᱮ ᱢᱤᱫᱴᱮᱡ ᱡᱟᱦᱟᱸ ᱫᱚ ᱴᱨᱮᱱ ᱯᱟᱴᱨᱤ ᱨᱮᱜᱮ ᱩᱱᱤᱭᱟᱜ ᱦᱚᱸ ᱢᱤᱫᱴᱮᱡ ᱥᱟᱣ ᱧᱟᱢ ᱞᱮᱱᱟ ᱱᱟᱹᱞᱤ ᱠᱮ ᱟᱥᱯᱟᱥ ᱨᱮ, ᱡᱟᱦᱟᱸ ᱫᱚ ᱵᱷᱤᱰᱤᱭᱳ ᱜᱟᱱ ᱨᱮᱯᱮ ᱧᱮᱞ ᱞᱮᱫ ᱜᱮᱭᱟ᱾ ᱛᱚ ᱟᱭᱢᱟ ᱜᱟᱱ ᱜᱷᱚᱴᱱᱟ ᱱᱚᱝᱠᱟ ᱦᱩᱭᱩᱜ ᱠᱟᱱᱟ ᱟᱨ ᱜᱷᱚᱴᱱᱟ ᱢᱤᱫᱴᱮᱡ ᱦᱚᱸ ᱨᱩᱠᱟᱹᱜ ᱨᱮᱱᱟᱜ ᱧᱩᱛᱩᱢ ᱵᱟᱭ ᱧᱩᱢ ᱮᱫᱟ᱾ ᱛᱚ ᱪᱮᱫ ᱪᱮᱠᱟ ᱦᱩᱭᱩᱜᱼᱟ ᱱᱚᱝᱠᱟ ᱜᱷᱟᱹᱲᱤᱡ? ᱡᱟᱦᱟᱸ ᱛᱤᱱᱟᱹᱜ ᱦᱚᱲ ᱯᱮ ᱧᱮᱞ ᱞᱮᱫᱟ ᱱᱚᱣᱟ ᱵᱷᱤᱰᱤᱭᱳ, ᱟᱯᱮ ᱠᱚᱢᱮᱱᱴ ᱨᱮ ᱟᱯᱮᱭᱟᱜ ᱚᱯᱤᱱᱤᱭᱚᱱ ᱡᱟᱹᱨᱩᱲ ᱯᱮ ᱞᱟᱹᱭᱟ᱾ ᱱᱚᱝᱠᱟᱱᱟᱜ ᱜᱷᱚᱴᱱᱟ ᱠᱷᱚᱱ ᱵᱟᱧᱪᱟᱜ ᱞᱟᱹᱜᱤᱫ ᱛᱮ ᱭᱟ ᱨᱚᱠᱟᱣ ᱞᱟᱹᱜᱤᱫ ᱛᱮ ᱪᱮᱫ ᱪᱮᱠᱟ ᱦᱩᱭᱩᱜ ᱛᱟᱵᱚᱱᱟ? ᱟᱵᱚ ᱥᱟᱱᱛᱷᱟᱞ ᱥᱚᱢᱟᱡᱽ ᱨᱮᱱ ᱡᱟᱦᱟᱸ ᱛᱤᱱᱟᱹᱜ ᱜᱮ ᱭᱩᱣᱟ ᱢᱮᱱᱟᱜ ᱵᱚᱱᱟ, ᱪᱮᱫ ᱪᱮᱠᱟ ᱦᱩᱭᱩᱜ ᱛᱟᱵᱚᱱᱟ? ᱠᱚᱢᱮᱱᱴ ᱛᱟᱵᱚᱱ ᱯᱮ᱾ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾